ᱯᱩᱭᱞᱩ ᱨᱮ ᱛᱟᱵᱚᱱ ᱱᱚᱣᱟ ᱠᱚᱢᱮᱱᱴ ᱨᱮᱵᱚ ᱚᱞᱟ, ᱪᱤᱛᱟᱹᱝ ᱯᱟᱨᱟᱵᱽ ᱨᱮ ᱵᱟᱹᱫᱽ ᱨᱮ ᱠᱟᱹᱢᱤᱭᱟᱠᱚ ᱪᱮ ᱵᱟᱝᱟ᱾ ᱟᱨ ᱚᱱᱟ 2024 ᱨᱮᱫᱚ ᱱᱟᱦᱟᱜ ᱛᱟᱵᱚ ᱚᱱᱟ ᱪᱤᱛᱟᱹᱝ ᱫᱚ ᱱᱟᱦᱟᱜ 4 ᱛᱟᱹᱨᱤᱠᱷ ᱱᱟᱦᱟᱜ ᱯᱟᱲᱟᱣ ᱟᱠᱟᱱᱟ, ᱨᱳᱵᱵᱟᱨ᱾ ᱟᱨ ᱜᱚᱢᱦᱟ ᱫᱚ ᱛᱟᱵᱚ ᱦᱩᱭᱩᱜ ᱠᱟᱱᱟ 19 ᱛᱟᱹᱨᱤᱠᱷ ᱯᱟᱲᱟᱣ ᱟᱠᱟᱱᱟ᱾ ᱟᱫᱚ ᱥᱠᱨᱤᱱᱥᱚᱴ ᱨᱮ ᱱᱟᱦᱟᱜ ᱤᱧ ᱧᱮᱞ ᱦᱚᱪᱚ ᱵᱚᱱᱟ ᱱᱟᱦᱟᱜ᱾ ᱟᱨ ᱱᱚᱣᱟ ᱫᱚ ᱱᱟᱦᱟᱜ ᱵᱷᱟᱜᱽᱭᱚᱡᱳᱛᱤ ᱠᱮᱞᱮᱱᱰᱟᱨ ᱠᱷᱚᱱᱟᱜ ᱤᱧ ᱞᱟᱹᱭᱮᱫᱼᱟ ᱱᱟᱦᱟᱜ ᱛᱟᱵᱚ᱾ ᱢᱟᱱᱮ 4 ᱛᱟᱹᱨᱤᱠᱷ ᱱᱟᱦᱟᱜ ᱯᱟᱲᱟᱣ ᱟᱠᱟᱱᱟ ᱪᱤᱛᱟᱹᱝ ᱟᱨ 19 ᱛᱟᱹᱨᱤᱠᱷ ᱫᱚ ᱱᱟᱦᱟᱜ ᱛᱟᱵᱚ ᱜᱚᱢᱦᱟ ᱯᱟᱲᱟᱣ ᱟᱠᱟᱱᱟ᱾ ᱟᱫᱚ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱱᱚᱜᱼᱚ ᱱᱚᱝᱠᱟ ᱱᱟᱦᱟᱜ ᱛᱟᱵᱚ ᱦᱚᱞᱟ ᱢᱟᱦᱫᱮᱨ ᱞᱮᱠᱟ ᱜᱮ ᱱᱟᱦᱟᱜ ᱱᱚᱛᱮ ᱜᱟᱡᱟᱲ ᱥᱮᱫ ᱱᱟᱦᱟᱜ ᱢᱮᱨᱚᱢ ᱜᱩᱯᱤ ᱱᱟᱦᱟᱜ ᱤᱧ ᱦᱮᱡ ᱟᱠᱟᱱᱟ᱾ ᱟᱨ ᱱᱚᱛᱮ ᱱᱟᱦᱟᱜ ᱤᱧ ᱟᱹᱜᱩ ᱟᱠᱟᱫ ᱠᱚᱣᱟ, ᱱᱚᱛᱮ ᱱᱟᱦᱟᱜ ᱤᱧ ᱟᱲᱟᱜ ᱟᱠᱟᱫ ᱠᱚᱣᱟ᱾ ᱟᱨ ᱱᱚᱣᱟ ᱪᱤᱛᱟᱹᱝ ᱞᱮᱠᱟᱱ ᱫᱤᱱ ᱨᱮ ᱤᱧ ᱦᱚᱸ ᱛᱟᱵᱚ ᱵᱟᱹᱫᱽ ᱨᱤᱧ ᱠᱟᱹᱢᱤ ᱧᱚᱜ ᱠᱮᱜᱼᱟ᱾ ᱟᱨ ᱚᱱᱠᱟ ᱫᱚ ᱵᱟᱹᱫᱽ ᱵᱟᱹᱭᱦᱟᱹᱲ ᱨᱮ ᱦᱚᱲ ᱦᱚᱸᱠᱚ ᱠᱟᱹᱢᱤ ᱠᱟᱱ ᱜᱮᱭᱟ᱾ ᱟᱨ ᱟᱯᱮ ᱛᱟᱵᱚ ᱟᱯᱮ ᱫᱤᱥᱚᱢ ᱠᱚ ᱡᱟᱦᱟᱸᱭ ᱠᱚ ᱱᱟᱦᱟᱜ ᱵᱚᱱ ᱧᱮᱞᱮᱜᱼᱟ, ᱢᱟᱱᱮ ᱵᱟᱝᱨᱤᱯᱚᱥᱤ ᱵᱞᱚᱠ ᱵᱟᱦᱨᱮ ᱨᱮᱱ ᱦᱚᱲ ᱠᱚ ᱱᱟᱦᱟᱜ ᱛᱟᱵᱚ, ᱳᱰᱤᱥᱟ ᱵᱟᱦᱨᱮ ᱨᱮᱱ ᱡᱟᱦᱟᱸ ᱫᱤᱥᱚᱢ ᱥᱮᱫ ᱨᱮᱱ ᱜᱮ ᱛᱟᱵᱚ, ᱪᱤᱛᱟᱹᱝ ᱯᱟᱨᱟᱵᱽ ᱠᱚᱨᱮ ᱱᱟᱦᱟᱜ ᱯᱮ ᱠᱟᱹᱢᱤᱭᱟ ᱪᱮ ᱵᱟᱝᱟ, ᱚᱱᱟ ᱜᱮ ᱱᱟᱦᱟᱜ ᱱᱤᱦᱟᱹᱛᱤ ᱠᱚᱢᱮᱱᱴ ᱨᱮᱵᱚ ᱚᱞᱟ᱾ ᱟᱨ ᱪᱤᱛᱟᱹᱝ ᱵᱟᱨᱮ ᱛᱮ ᱱᱟᱦᱟᱜ ᱵᱚ ᱜᱟᱯᱟᱞᱢᱟᱨᱟᱣ ᱧᱚᱜᱟ᱾ ᱯᱟᱹᱦᱤᱞ ᱯᱟᱹᱦᱤᱞ ᱛᱟᱵᱚ ᱤᱧ ᱡᱮᱛᱮ ᱵᱮᱲᱮ ᱜᱤᱫᱽᱨᱟᱹᱧ ᱛᱟᱦᱮᱸ ᱠᱟᱱ ᱛᱟᱦᱮᱱᱟ, ᱤᱱᱟᱹ ᱵᱮᱲᱟ ᱨᱮᱭᱟᱜ ᱠᱟᱛᱷᱟ ᱡᱩᱫᱤᱧ ᱞᱟᱹᱭᱟ, ᱢᱟᱱᱮ ᱢᱤᱢᱤᱫᱴᱟᱝ ᱚᱲᱟᱜ ᱨᱮᱫᱚ ᱢᱟᱱᱮ ᱱᱚᱣᱟ ᱪᱤᱛᱟᱹᱝ ᱯᱟᱨᱟᱵᱽ ᱨᱮᱦᱚᱸ ᱢᱟᱱᱮ ᱦᱟᱺᱰᱤ ᱠᱚᱠᱚ ᱫᱚᱦᱚ ᱧᱚᱜ ᱠᱟᱜᱼᱟ ᱟᱨ ᱠᱚ ᱯᱤᱴᱷᱟᱹ ᱞᱮᱴᱚ ᱵᱟᱲᱟ ᱧᱚᱜᱟ᱾ ᱟᱨ ᱡᱟᱦᱟᱸᱭ ᱡᱟᱦᱟᱸᱭ ᱠᱚ ᱜᱚᱸᱜᱷᱟ ᱠᱚᱠᱚ ᱦᱟᱞᱟᱝ ᱵᱟᱲᱟ ᱧᱚᱜ ᱠᱚᱣᱟ ᱠᱚ, ᱩᱱᱠᱩ ᱚᱱᱟ ᱪᱤᱛᱟᱹᱝ ᱯᱟᱨᱟᱵᱽ ᱨᱮᱦᱚᱸ ᱜᱚᱸᱜᱷᱟ ᱠᱚᱠᱚ ᱞᱮᱴᱚ ᱯᱤᱴᱷᱟᱹ ᱧᱚᱜ ᱠᱚᱣᱟ᱾ ᱟᱨ ᱚᱱᱠᱟ ᱵᱟᱫ ᱵᱟᱹᱠᱤ ᱦᱚᱲ ᱠᱚᱫᱚ ᱵᱟᱝ ᱜᱮ᱾ ᱢᱟᱱᱮ ᱪᱤᱛᱟᱹᱝ ᱫᱚ ᱛᱟᱵᱚ ᱚᱱᱠᱟ ᱩᱱᱟᱹᱜ ᱯᱟᱨᱟᱵᱽ ᱞᱮᱠᱟ ᱟᱞᱮ ᱱᱚᱛᱮ ᱫᱚ ᱵᱟᱞᱮ ᱵᱩᱡᱷᱟᱹᱣᱟ᱾ ᱟᱨ ᱢᱤᱢᱤᱫᱴᱟᱝ ᱦᱚᱲ ᱫᱚ ᱚᱱᱠᱟ ᱡᱟᱦᱟᱸ ᱠᱤ ᱡᱟᱦᱟᱸ ᱚᱲᱟᱜ ᱠᱚᱨᱮ ᱦᱟᱲᱟᱢ ᱦᱚᱲ ᱠᱚ ᱵᱩᱰᱷᱤ ᱮᱨᱟ ᱠᱚ ᱢᱮᱱᱟᱜ ᱠᱚ, ᱩᱱᱠᱩ ᱫᱚ ᱱᱤᱦᱟᱹᱛᱤ ᱪᱤᱛᱟᱹᱝ ᱧᱩᱛᱩᱢ ᱛᱮ ᱦᱟᱺᱰᱤ ᱠᱚᱠᱚ ᱫᱚᱦᱚ ᱧᱚᱜ ᱠᱟᱜᱼᱟ, ᱵᱷᱤᱛᱟᱹᱨ ᱠᱚᱨᱮ ᱠᱚ ᱪᱚᱰᱚᱨ ᱵᱟᱲᱟ ᱧᱚᱜᱟ᱾ ᱟᱨ ᱢᱤᱢᱤᱫᱴᱟᱝ ᱦᱚᱲ ᱠᱚᱫᱚ ᱚᱱᱠᱟ ᱫᱚ ᱵᱟᱝᱟ᱾ ᱟᱨ ᱱᱤᱛᱚᱜᱟᱜ ᱡᱩᱜᱽ ᱨᱮ ᱡᱩᱫᱤ ᱵᱚᱱ ᱧᱮᱞᱟ, ᱱᱚᱰᱮ ᱢᱟᱱᱮ ᱱᱤᱛᱚᱜᱟᱜ ᱢᱟ ᱡᱚᱛᱚ ᱫᱤᱱ ᱜᱮᱛᱚ ᱯᱟᱨᱟᱵᱽ ᱞᱮᱠᱟ ᱵᱩᱡᱷᱟᱹᱜ ᱠᱟᱱ ᱫᱚ, ᱡᱟᱦᱟᱸ ᱛᱤᱨᱮᱢ ᱤᱪᱪᱷᱟᱹ ᱩᱱ ᱨᱮᱜᱮ ᱡᱤᱞ ᱯᱤᱴᱷᱟᱹ ᱫᱟᱲᱮᱭᱟᱜ ᱟᱢ ᱟᱨ ᱦᱟᱺᱰᱤ ᱦᱚᱸᱢ ᱫᱚᱦᱚ ᱫᱟᱲᱮᱭᱟᱜ ᱜᱮᱭᱟ ᱟᱨ ᱡᱚᱛᱚ ᱨᱚᱠᱚᱢ ᱫᱟᱲᱮᱭᱟᱜ ᱟᱢ ᱛᱟᱵᱚᱱ᱾ ᱱᱤᱛᱚᱜ ᱡᱩᱫᱤ ᱢᱤᱫ ᱦᱚᱲᱮ ᱤᱪᱪᱷᱟᱹᱭᱟ, ᱥᱩᱠᱨᱤ ᱡᱤᱞ ᱦᱚᱸ ᱛᱚ ᱟᱹᱜᱩ ᱠᱟᱛᱮ ᱯᱤᱴᱷᱟᱹ ᱫᱟᱲᱮᱭᱟᱜᱼᱟᱭ, ᱞᱮᱴᱚ ᱫᱟᱲᱮᱭᱟᱜᱼᱟᱭ, ᱡᱚᱢ ᱧᱩ ᱫᱟᱲᱮᱭᱟᱜᱼᱟᱭ, ᱡᱚᱛᱚ ᱨᱚᱠᱚᱢ ᱫᱟᱲᱮᱭᱟᱜᱼᱟᱭ᱾ ᱚᱱᱟ ᱤᱫᱤ ᱠᱟᱛᱮ ᱢᱟᱱᱮ ᱱᱤᱛᱚᱜᱟᱜ ᱡᱩᱜᱽ ᱨᱮ, ᱛᱮᱦᱮᱧ ᱜᱟᱯᱟᱣᱟᱜ ᱡᱩᱜᱽ ᱨᱮ ᱠᱟᱛᱷᱟ ᱡᱩᱫᱤᱧ ᱢᱮᱱᱟ, ᱢᱟᱱᱮ ᱱᱚᱣᱟ 2000 ᱵᱚᱞᱚᱭᱮᱱ ᱯᱚᱨᱮ ᱠᱷᱚᱱᱟᱜ ᱫᱚ ᱨᱮᱸᱜᱮᱡ ᱫᱚ ᱱᱟᱦᱟᱜ ᱟᱹᱰᱤ ᱜᱟᱱ ᱜᱮ ᱠᱚᱢ ᱤᱫᱤ ᱜᱚᱫ ᱟᱠᱟᱱᱟ᱾ ᱟᱨ ᱚᱱᱠᱟ ᱚᱠᱟ ᱚᱠᱟ ᱫᱤᱥᱚᱢ ᱠᱚᱨᱮ ᱪᱚ ᱚᱱᱠᱟ ᱨᱮᱸᱜᱮᱡ ᱫᱚ ᱱᱟᱦᱟᱜ ᱢᱮᱱᱟᱜ ᱧᱚᱜ ᱜᱮᱭᱟ᱾ ᱟᱨ ᱠᱤᱪᱷᱩ ᱠᱤᱪᱷᱩ ᱱᱚᱝᱠᱟ ᱫᱤᱥᱚᱢ ᱠᱚᱨᱮ ᱦᱚᱸ ᱧᱮᱞ ᱵᱟᱲᱟᱜᱼᱟ ᱛᱟᱵᱚᱱᱟ ᱥᱳᱥᱟᱞ ᱢᱤᱰᱤᱭᱟ ᱨᱮᱜᱮ, ᱢᱟᱱᱮ ᱨᱮᱸᱜᱮᱡ ᱫᱚ ᱠᱷᱩᱵ ᱜᱟᱱ ᱜᱮ ᱠᱚᱢ ᱤᱫᱤ ᱠᱟᱱᱟ᱾ ᱟᱫᱚ ᱱᱤᱛᱚᱜᱟᱜ ᱡᱩᱜᱽ ᱨᱮᱫᱚ ᱢᱟᱱᱮ ᱯᱟᱨᱟᱵᱽ ᱢᱮᱱ ᱠᱮᱫ ᱞᱮᱠᱷᱟᱱ ᱫᱚ ᱢᱟᱱᱮ ᱚᱠᱟ ᱚᱠᱟ ᱟᱹᱛᱩ ᱠᱚᱪᱚ ᱟᱹᱰᱤ ᱡᱳᱨᱥᱳᱨ ᱵᱚ ᱯᱟᱨᱟᱵᱚᱜᱼᱟ, ᱟᱨ ᱢᱤᱢᱤᱫᱴᱟᱝ ᱟᱹᱛᱩ ᱠᱚᱫᱚ ᱚᱱᱠᱟ ᱢᱟᱱᱮ ᱯᱟᱨᱟᱵᱽ ᱞᱮᱠᱟ ᱦᱚᱸ ᱵᱟᱵᱚ ᱯᱟᱨᱟᱵᱚᱜᱼᱟ᱾ ᱢᱟᱱᱮ ᱡᱚᱛᱚ ᱫᱤᱱ ᱜᱮ ᱛᱟᱵᱚ ᱢᱟᱱᱮ ᱡᱤᱞ ᱦᱟᱹᱠᱩ ᱠᱚᱢᱟ ᱠᱚ ᱧᱟᱢᱚᱜ ᱠᱟᱱ ᱫᱚ, ᱮᱱᱠᱷᱟᱱ ᱛᱤᱱ ᱨᱮᱜᱮᱢ ᱤᱪᱪᱷᱟ ᱩᱱ ᱨᱮᱜᱮ ᱩᱛᱩ ᱫᱟᱠᱟ ᱫᱟᱲᱮᱭᱟᱜ ᱟᱢ ᱟᱨ ᱡᱚᱢ ᱫᱟᱲᱮᱭᱟᱜ ᱟᱢ᱾ ᱯᱨᱚᱯᱷᱮᱥᱚᱱᱟᱞ ᱦᱩᱭᱩᱜ ᱠᱟᱱᱟ ᱢᱤᱫᱴᱟᱝ ᱡᱟᱦᱟᱸ ᱠᱤ ᱟᱞᱟᱜᱽ ᱫᱷᱟᱨᱟ ᱦᱟᱸᱜ, ᱚᱱᱟ ᱫᱚ ᱦᱩᱭᱩᱜ ᱠᱟᱱᱟ ᱞᱮᱴᱚ, ᱞᱮᱴᱚ ᱟᱨ ᱯᱤᱴᱷᱟᱹ, ᱡᱟᱦᱟᱸ ᱠᱤ ᱚᱱᱟ ᱪᱟᱯᱲᱟ ᱯᱤᱴᱷᱟᱹ, ᱚᱱᱟ ᱥᱟᱨᱡᱚᱢ ᱯᱟᱛᱲᱟ ᱠᱚᱨᱮ ᱯᱤᱴᱷᱟᱹ ᱠᱟᱛᱮ ᱵᱚ ᱡᱚᱢᱟ, ᱵᱟᱠᱷᱟᱱ ᱫᱚ ᱚᱱᱟ ᱢᱩᱨᱩᱫ ᱥᱟᱠᱟᱢ ᱠᱚᱨᱮ ᱯᱤᱴᱷᱟᱹ ᱠᱟᱛᱮ ᱵᱚ ᱡᱚᱢᱟ, ᱚᱱᱟ ᱦᱩᱭᱩᱜ ᱠᱟᱱᱟ ᱥᱯᱮᱥᱟᱞ᱾ ᱤᱱᱟᱹᱜᱮ ᱛᱟᱵᱚ ᱯᱟᱨᱟᱵᱽ ᱨᱮᱭᱟᱜ ᱫᱚ ᱠᱟᱹᱡ ᱱᱟᱥᱮᱱᱟᱜ ᱟᱞᱟᱫᱟ, ᱢᱟᱱᱮ ᱯᱟᱛᱲᱟ ᱯᱤᱴᱷᱟᱹ ᱢᱤᱫᱴᱟᱝ ᱟᱨ ᱞᱮᱴᱚ᱾ ᱟᱨ ᱵᱟᱠᱷᱟᱱ ᱱᱤᱛᱚᱜᱟᱜ ᱡᱩᱜᱽ ᱨᱮᱢᱟ ᱢᱟᱱᱮ ᱦᱟᱺᱰᱤ ᱦᱚᱸ ᱧᱟᱢᱚᱜ ᱠᱟᱱ ᱜᱮ, ᱡᱤᱞ ᱦᱚᱸ ᱧᱟᱢᱚᱜ ᱠᱟᱱ ᱜᱮ, ᱦᱟᱹᱠᱩ ᱦᱚᱸ ᱧᱟᱢᱚᱜ ᱠᱟᱱ ᱜᱮ, ᱡᱚᱛᱚ ᱨᱚᱠᱚᱢᱟᱜ ᱜᱮ ᱛᱟᱵᱚ ᱧᱟᱢᱚᱜ ᱠᱟᱱᱟ᱾ ᱮᱱᱠᱷᱟᱱ ᱫᱚ ᱢᱟᱱᱮ ᱯᱟᱨᱟᱵᱽ ᱞᱮᱠᱟ ᱦᱚᱸ ᱱᱤᱛᱚᱜ ᱫᱚ ᱵᱟᱹᱭ ᱵᱟᱹᱭᱛᱮ ᱠᱚᱢ ᱤᱫᱤᱭᱮᱱᱟ᱾ ᱵᱟᱠᱷᱟᱱ ᱫᱚ ᱤᱧ ᱡᱮᱛᱮ ᱵᱮᱲᱟ ᱜᱤᱫᱽᱨᱟᱹᱧ ᱛᱟᱦᱮᱸ ᱠᱟᱱ ᱛᱟᱦᱮᱸᱫ, ᱩᱱᱟᱹᱜ ᱚᱠᱛᱚ ᱨᱮ ᱡᱩᱫᱤᱧ ᱞᱟᱹᱭᱟ, ᱯᱟᱨᱟᱵᱽ ᱢᱮᱱ ᱠᱷᱟᱱ ᱟᱹᱰᱤ ᱨᱟᱹᱥᱠᱟᱹ ᱵᱩᱡᱷᱟᱹᱜᱼᱟ, ᱵᱟᱝᱟ ᱯᱟᱨᱟᱵᱚᱜᱼᱟ ᱱᱟᱦᱟᱜ ᱞᱮ ᱯᱤᱴᱷᱟᱹ ᱧᱚᱜᱟᱞᱮ ᱟᱨ ᱞᱮ ᱞᱮᱴᱚ ᱧᱚᱜᱟ, ᱚᱱᱟ ᱠᱚ ᱱᱟᱦᱟᱜ ᱞᱮ ᱡᱚᱢᱟ, ᱢᱟᱱᱮ ᱟᱹᱰᱤ ᱨᱟᱹᱥᱠᱟᱹ ᱵᱩᱡᱷᱟᱹᱜ ᱛᱟᱦᱮᱸᱫ᱾ ᱟᱨ ᱱᱤᱛᱚᱜᱟᱜ ᱡᱩᱜᱽ ᱨᱮᱫᱚ ᱚᱱᱠᱟ ᱢᱟᱱᱮ ᱡᱚᱛᱚ ᱫᱤᱱ ᱜᱮ ᱛᱟᱵᱚ ᱧᱟᱢᱚᱜ ᱠᱟᱱ ᱫᱚ, ᱟᱨ ᱪᱮᱫ ᱤᱧ ᱞᱟᱹᱭ ᱟᱵᱚᱱᱟ᱾ ᱟᱫᱚ ᱱᱚᱜᱼᱚ ᱱᱚᱝᱠᱟ ᱱᱟᱦᱟᱜ ᱪᱤᱛᱟᱹᱝ ᱯᱟᱨᱟᱵᱽ ᱨᱮᱫᱚ ᱱᱟᱦᱟᱜ ᱢᱤᱢᱤᱫᱴᱟᱝ ᱚᱲᱟᱜ ᱠᱚᱨᱮ ᱫᱚᱠᱚ ᱫᱚᱦᱚ ᱵᱟᱲᱟ ᱟᱠᱟᱫᱼᱟ ᱛᱟᱵᱚ, ᱟᱨ ᱢᱤᱢᱤᱫᱴᱟᱝ ᱚᱲᱟᱜ ᱠᱚᱫᱚ ᱵᱟᱝᱟ᱾ ᱟᱨ ᱟᱞᱮ ᱫᱚ ᱱᱚᱛᱮ ᱫᱚᱞᱮ ᱠᱟᱹᱢᱤ ᱠᱟᱱ ᱜᱮᱭᱟ ᱵᱟᱹᱫᱽ ᱵᱟᱹᱭᱦᱟᱹᱲ ᱠᱚᱨᱮ ᱦᱚᱸ, ᱟᱨ ᱚᱠᱟ ᱫᱤᱥᱚᱢ ᱠᱚ ᱛᱟᱵᱚ ᱠᱟᱹᱢᱤᱭᱟᱯᱮ ᱪᱮ ᱵᱟᱯᱮ ᱠᱟᱹᱢᱤᱭᱟ, ᱚᱱᱟ ᱠᱚ ᱛᱟᱵᱚ ᱠᱚᱢᱮᱱᱴ ᱨᱮ ᱚᱞ ᱧᱚᱜ ᱠᱟᱜ ᱯᱮ᱾ ᱟᱨ ᱱᱤᱛᱚᱜ ᱫᱚ ᱱᱟᱦᱟᱜ ᱛᱟᱵᱚ ᱤᱧ ᱫᱚ ᱟᱨᱦᱚᱸ ᱚᱲᱟᱜ ᱥᱮᱫ ᱜᱤᱧ ᱪᱟᱞᱟᱜᱼᱟ᱾ ᱱᱚᱜᱼᱚᱭ ᱛᱟᱵᱚ ᱢᱮᱨᱚᱢ ᱡᱚᱲᱟ ᱠᱚ ᱱᱚᱜᱼᱚ ᱱᱚᱰᱮᱧ ᱫᱚᱦᱚ ᱟᱠᱟᱫᱼᱟ᱾ ᱱᱚᱜᱼᱚ ᱱᱟ ᱱᱟᱦᱟᱜ ᱤᱧ ᱤᱫᱤᱭᱟ ᱛᱟᱵᱚ, ᱱᱚᱛᱮᱧ ᱛᱤᱭᱟᱹᱜ ᱟᱹᱜᱩ ᱞᱮᱫ ᱠᱚ ᱛᱟᱦᱮᱸᱫ ᱱᱚᱣᱟ ᱜᱟᱡᱟᱲ ᱥᱮᱱ ᱜᱮ ᱛᱟᱵᱚ᱾ ᱟᱨ ᱤᱧ ᱢᱟ ᱛᱤᱱᱟᱹᱜ ᱫᱤᱱ ᱪᱚ ᱦᱩᱭᱱᱟ ᱱᱤᱭᱟᱹ ᱵᱷᱤᱰᱤᱭᱳ ᱠᱚᱜᱮᱧ ᱵᱮᱱᱟᱣ ᱵᱟᱲᱟᱭᱮᱫᱼᱟ᱾ ᱢᱟᱱᱮ ᱢᱤᱫ ᱵᱮᱲᱟ ᱫᱚ ᱵᱟᱹᱫᱽ ᱨᱤᱧ ᱠᱟᱹᱢᱤ ᱠᱟᱱ ᱠᱷᱟᱱ ᱫᱚ ᱟᱨ ᱢᱤᱫ ᱵᱮᱲᱟ ᱫᱚ ᱢᱮᱨᱚᱢ ᱜᱩᱯᱤ ᱠᱟᱱᱟ ᱛᱟᱵᱚ᱾ ᱱᱤᱛᱚᱜ ᱫᱚ ᱱᱟᱦᱟᱜ ᱚᱲᱟᱜ ᱥᱮᱫ ᱜᱮ ᱱᱟᱦᱟᱜ ᱤᱧ ᱪᱟᱞᱟᱜ ᱠᱟᱱᱟ ᱛᱟᱵᱚ᱾ ᱟᱨ ᱱᱚᱣᱟ ᱱᱚᱛᱮ ᱟᱲᱟᱜ ᱜᱤᱰᱤ ᱠᱟᱛᱮ ᱚᱲᱟᱜ ᱥᱮᱱ ᱨᱩᱣᱟᱹᱲ ᱨᱮᱭᱟᱜ ᱠᱟᱨᱚᱱ ᱦᱩᱭᱩᱜ ᱠᱟᱱᱟ, ᱱᱤᱛᱚᱜ ᱱᱟᱦᱟᱜ ᱛᱟᱵᱚ ᱥᱟᱨᱚᱧ ᱮᱨ ᱵᱟᱲᱟ ᱧᱚᱜᱟ᱾ ᱟᱫᱚ ᱛᱮᱦᱮᱧ ᱱᱟᱦᱟᱜ ᱡᱟᱦᱟᱸ ᱛᱤᱱᱟᱹᱜ ᱱᱟᱦᱟᱜ ᱱᱚᱣᱟ ᱪᱤᱛᱟᱹᱝ ᱨᱮᱭᱟᱜ ᱠᱟᱛᱷᱟ ᱛᱟᱵᱚᱧ ᱞᱟᱹᱭᱟᱫ ᱵᱚᱱᱟ, ᱟᱫᱚ ᱱᱚᱣᱟ ᱪᱤᱛᱟᱹᱝ ᱱᱟᱦᱟᱜ ᱪᱮᱫ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱟᱨ ᱱᱚᱣᱟ ᱯᱟᱨᱟᱵᱽ ᱤᱫᱤ ᱠᱟᱛᱮ ᱱᱟᱦᱟᱜ ᱱᱤᱦᱟᱹᱛᱤ ᱠᱚᱢᱮᱱᱴ ᱨᱮᱵᱚ ᱚᱞᱟ, ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ, ᱟᱨ ᱡᱩᱫᱤ ᱵᱷᱤᱰᱤᱭᱳ ᱠᱚ ᱵᱷᱟᱹᱜᱤ ᱥᱟᱺᱦᱤᱡ ᱵᱚ ᱵᱩᱡᱷᱟᱹᱣ ᱠᱷᱟᱱ ᱜᱟᱛᱮ ᱠᱚᱴᱷᱮᱱ ᱵᱚ ᱥᱮᱭᱟᱨ ᱧᱚᱜ ᱠᱟᱜᱼᱟ᱾ ᱟᱨ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱨᱟ ᱜᱮ ᱱᱟᱦᱟᱜ ᱤᱧ ᱞᱟᱹᱭᱮᱫᱼᱟ ᱛᱟᱵᱚ, ᱟᱨᱦᱚᱸ ᱱᱚᱝᱠᱟ ᱜᱮ ᱧᱟᱯᱟᱢ ᱵᱚᱱ ᱱᱟᱦᱟᱜ ᱟᱨ ᱢᱤᱫᱴᱟᱝ ᱵᱷᱤᱰᱤᱭᱳ ᱨᱮ᱾ ᱢᱟ ᱛᱚᱵᱮ ᱤᱧ ᱯᱟᱥᱴᱟ ᱥᱮᱫ ᱠᱷᱚᱱᱟᱜ ᱞᱟᱥᱟᱲᱦᱮᱫ ᱜᱮ ᱜᱚᱰ ᱡᱚᱦᱟᱨ᱾